ᱡᱚᱭ ᱦᱤᱱᱫ ᱜᱟᱛᱮ ᱠᱚ, ᱥᱟᱹᱜᱩᱱ ᱥᱮᱛᱟᱜ ᱥᱟᱱᱟᱢ ᱜᱟᱛᱮ ᱠᱚ᱾ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱵᱚᱱᱟ ᱟᱨ ᱥᱟᱹᱜᱩᱱ ᱡᱚᱦᱟᱨ᱾ ᱜᱟᱛᱮ ᱠᱚ, ᱱᱚᱣᱟ ᱫᱩᱱᱤᱭᱟᱹ ᱫᱷᱟᱹᱨᱛᱤ ᱨᱮ ᱡᱩᱫᱤ ᱟᱢ ᱢᱟᱨᱟᱝ ᱦᱚᱲᱚᱜ ᱟᱢ, ᱵᱟᱝᱠᱷᱟᱱ ᱮᱢ ᱠᱤᱥᱟᱹᱬᱚᱜᱼᱟ, ᱵᱟᱝᱠᱷᱟᱱ ᱡᱟᱦᱟᱱᱟᱜ ᱡᱤᱱᱤᱥ ᱨᱮ ᱡᱩᱫᱤ ᱟᱢ ᱥᱟᱠᱥᱮᱥ ᱧᱟᱢ ᱥᱟᱱᱟ ᱵᱚᱱᱟ, ᱛᱟᱦᱚᱞᱮ ᱵᱟᱨᱭᱟ ᱡᱤᱱᱤᱥ ᱟᱢ ᱠᱚᱨᱟᱣ ᱤᱫᱤ ᱦᱩᱭᱩᱜ ᱛᱟᱵᱚᱱᱟ᱾ ᱢᱤᱫᱴᱮᱱ ᱫᱚ ᱦᱩᱭᱩᱜ ᱠᱟᱱᱟ ᱜᱮᱭᱟᱱ ᱚᱨᱡᱚᱱ ᱦᱩᱭᱩᱜ ᱛᱟᱢᱟ, ᱟᱨ ᱫᱚᱥᱟᱨ ᱫᱚ ᱦᱩᱭᱩᱜ ᱠᱟᱱᱟ ᱟᱢᱟᱜ ᱠᱟᱹᱢᱤ ᱤᱫᱤ ᱦᱩᱭᱩᱜ ᱛᱟᱢᱟ, ᱠᱚᱨᱢᱚ᱾ ᱜᱟᱛᱮ ᱠᱚ, ᱜᱮᱭᱟᱱ ᱟᱨ ᱠᱚᱨᱢᱚ, ᱱᱚᱣᱟ ᱜᱮ ᱠᱤᱱᱛᱩ ᱟᱢ ᱡᱤᱨᱳ ᱠᱷᱚᱡ ᱦᱤᱨᱳ ᱥᱮᱫ ᱮ ᱨᱟᱠᱟᱵ ᱫᱟᱲᱮᱭᱟᱢᱟ᱾ ᱟᱵᱚ ᱥᱟᱱᱟᱢ ᱦᱚᱲ ᱜᱮᱵᱚᱱ ᱵᱟᱲᱟᱭᱟ, ᱜᱮᱭᱟᱱᱦᱤᱱ ᱠᱚᱨᱢᱚ ᱠᱤᱱᱛᱩ, ᱢᱟᱱᱮ ᱜᱮᱭᱟᱱᱦᱤᱱ ᱠᱚᱨᱢᱚ ᱠᱤᱱᱛᱩ ᱢᱩᱞᱞᱚᱦᱤᱱ, ᱟᱨ ᱠᱚᱨᱢᱚᱦᱤᱱ ᱜᱮᱭᱟᱱ ᱦᱚᱸ ᱠᱤᱱᱛᱩ ᱢᱩᱞᱞᱚᱦᱤᱱ᱾ ᱛᱚ ᱜᱮᱭᱟᱱ ᱟᱨ ᱠᱚᱨᱢᱚ ᱫᱚ ᱠᱤᱱᱛᱩ ᱟᱹᱰᱤ ᱠᱞᱳᱡᱽᱞᱤ ᱢᱤᱫᱴᱟᱝ ᱜᱟᱛᱮ ᱠᱟᱱᱟ ᱠᱤᱱ᱾ ᱚᱱᱟ ᱠᱷᱟᱹᱛᱤᱨ ᱡᱟᱦᱟᱸᱭ ᱦᱚᱲ ᱠᱚᱜᱮ ᱡᱟᱦᱟᱱᱟᱜ ᱡᱤᱱᱤᱥ ᱜᱮᱵᱚᱱ ᱠᱚᱨᱟᱣᱟ, ᱚᱱᱟ ᱪᱮᱛᱟᱱ ᱨᱮ ᱟᱵᱚ ᱜᱮᱭᱟᱱ ᱵᱚᱱ ᱚᱨᱡᱚᱱ ᱢᱟ, ᱛᱟᱨᱯᱚᱨ ᱫᱮᱱ ᱟᱵᱚ ᱮᱯᱷᱚᱨᱴ ᱨᱮᱭᱟᱜ ᱵᱚᱱ ᱪᱮᱥᱴᱟᱭ ᱢᱟ᱾ ᱧᱮᱞᱟᱵᱚᱱ ᱠᱟᱹᱢᱤᱴᱟᱜ ᱠᱷᱩᱵ ᱥᱢᱩᱛᱷᱞᱤ, ᱠᱷᱩᱵ ᱵᱷᱟᱹᱜᱤ ᱜᱮ ᱦᱩᱭᱩᱜ ᱛᱟᱵᱚᱱᱟ᱾ ᱥᱟᱹᱨᱤ ᱥᱮ ᱵᱟᱝᱟ, ᱱᱚᱣᱟ ᱠᱟᱛᱷᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱱᱚᱝᱠᱟᱱᱟᱜ ᱯᱟᱣᱟᱨᱯᱷᱩᱞ ᱢᱳᱴᱤᱵᱷᱮᱥᱚᱱ ᱠᱟᱛᱷᱟ, ᱢᱟᱹᱱᱢᱤ ᱨᱤᱞᱮᱴᱮᱰ ᱠᱳᱣᱟᱞᱤᱴᱤ ᱥᱮ ᱟᱨᱦᱚᱸ ᱯᱚᱡᱮᱴᱤᱵᱷ ᱛᱷᱚᱴ ᱧᱟᱢ ᱞᱟᱹᱜᱤᱫ ᱱᱚᱣᱟ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱢᱟ ᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱡᱚᱦᱟᱨ᱾